ᱥᱚᱨᱜᱚᱯᱩᱨᱤ ᱨᱮ ᱵᱚᱸᱜᱟ ᱵᱩᱨᱩ ᱠᱚ, ᱯᱟᱛᱟᱞᱯᱩᱨᱤ ᱨᱮ ᱞᱮᱸᱰᱮᱫ ᱠᱟᱴᱠᱚᱢ ᱠᱚ, ᱥᱚᱨᱜᱚᱯᱩᱨᱤ ᱨᱮ ᱵᱚᱸᱜᱟ ᱵᱩᱨᱩ ᱠᱚ, ᱯᱟᱛᱟᱞᱯᱩᱨᱤ ᱨᱮ ᱞᱮᱸᱰᱮᱫ ᱠᱟᱴᱠᱚᱢ ᱠᱚ, ᱟᱞᱟᱝ ᱫᱚ ᱵᱩᱰᱷᱤ ᱨᱮ᱾ ᱥᱚ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱨᱳᱢᱟᱱᱴᱤᱠ ᱵᱟᱹᱲᱤᱭᱟ ᱥᱮᱨᱮᱧ ᱠᱟᱱᱟ ᱭᱟᱨ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱮᱱᱮ ᱥᱮᱨᱮᱧ ᱚᱞ ᱠᱟᱫᱟ, ᱩᱱᱤ ᱵᱟᱹᱲᱤᱭᱟ ᱮᱱᱮ ᱨᱳᱢᱟᱱᱴᱤᱠ ᱫᱚ ᱛᱚ ᱜᱟᱛᱮ ᱠᱚ, ᱩᱱᱤ ᱠᱟᱱ ᱛᱟᱵᱚᱱᱟ ᱵᱟᱥᱩᱫᱮᱵ ᱢᱟᱹᱡᱷᱤ᱾ ᱳᱠᱮ, ᱩᱱᱤ ᱠᱟᱱ ᱛᱟᱵᱚᱱᱟ ᱵᱟᱥᱩᱫᱮᱵ ᱢᱟᱹᱡᱷᱤ᱾ ᱳᱠᱮ, ᱥᱚ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱢᱤᱭᱩᱡᱤᱠ ᱮ ᱥᱟᱯᱲᱟᱣ ᱠᱟᱫᱟ, ᱵᱟᱱᱟᱢ ᱠᱟᱫ ᱛᱟᱵᱚᱱᱟ, ᱩᱱᱤ ᱠᱟᱱ ᱛᱟᱵᱚᱱᱟ ᱯᱤᱝᱠᱤ ᱥᱴᱩᱰᱤᱭᱳ ᱵᱟᱨᱤᱯᱟᱫᱟ ᱨᱮ᱾ ᱳᱠᱮ᱾ ᱥᱚ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱟᱨ ᱦᱤᱨᱳᱭᱤᱱ ᱠᱚ ᱧᱮᱞᱚᱜ, ᱩᱱᱠᱤᱱ ᱫᱚ ᱠᱟᱱᱟ ᱠᱤᱱ ᱵᱟᱦᱟᱫᱩᱨ ᱮᱥ ᱩᱨᱢᱤᱞᱟ᱾ ᱩᱱᱠᱤᱱ ᱵᱟᱱᱟ ᱦᱚᱲ ᱛᱮ ᱦᱤᱨᱳ ᱦᱤᱨᱳᱭᱤᱱ ᱠᱤᱱ ᱠᱟᱹᱢᱤ ᱠᱟᱫᱟ᱾ ᱟᱹᱰᱤ ᱨᱳᱢᱟᱱᱴᱤᱠ ᱟᱨ ᱵᱟᱹᱲᱤᱭᱟ ᱠᱤᱱ ᱯᱟᱴ ᱠᱟᱫᱟ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱳᱨᱤᱭᱳᱜᱨᱟᱯᱷᱟᱨ ᱮᱱᱰ ᱰᱤᱨᱮᱠᱥᱚᱱ, ᱭᱟᱱᱤ ᱡᱟᱦᱟᱸᱭ ᱱᱤᱭᱟᱹ ᱵᱷᱤᱰᱤᱭᱳ ᱨᱮᱱᱟᱜ ᱥᱴᱳᱨᱤ ᱠᱨᱤᱭᱮᱴ ᱠᱟᱫᱟ ᱭᱟ ᱯᱷᱤᱨ ᱰᱟᱱᱥ ᱞᱟᱹᱭ ᱪᱮᱫ ᱠᱟᱫᱟ, ᱩᱱᱤ ᱠᱟᱱ ᱛᱟᱭ ᱵᱟᱦᱟᱫᱩᱨ ᱥᱚᱨᱮᱱ ᱜᱮ᱾ ᱳᱠᱮ᱾ ᱥᱚᱨᱜᱚᱯᱩᱨᱤ ᱨᱮ ᱵᱚᱸᱜᱟ ᱵᱩᱨᱩ ᱠᱚ, ᱯᱟᱛᱟᱞᱯᱩᱨᱤ ᱨᱮ ᱞᱮᱸᱰᱮᱫ ᱠᱟᱴᱠᱚᱢ ᱠᱚ, ᱥᱚᱨᱜᱚᱯᱩᱨᱤ ᱨᱮ ᱵᱚᱸᱜᱟ ᱵᱩᱨᱩ ᱠᱚ, ᱯᱟᱛᱟᱞᱯᱩᱨᱤ ᱨᱮ ᱞᱮᱸᱰᱮᱫ ᱠᱟᱴᱠᱚᱢ ᱠᱚ, ᱟᱞᱟᱝ ᱫᱚ ᱵᱩᱰᱷᱤ ᱨᱮ᱾ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱮᱰᱤᱴ ᱠᱟᱫ ᱛᱟᱵᱚᱱᱟ, ᱱᱤᱭᱟᱹ ᱵᱷᱤᱰᱤᱭᱳ ᱪᱷᱳᱴᱟ ᱪᱷᱳᱴᱟ ᱥᱩᱴᱤᱝ ᱠᱟᱛᱮ ᱭᱟ ᱯᱷᱤᱨ ᱠᱮᱢᱮᱨᱟ ᱠᱟᱛᱮ ᱱᱤᱭᱟᱹ ᱠᱚ ᱮᱰᱤᱴ ᱠᱟᱛᱮ ᱟᱹᱰᱤ ᱢᱟᱨᱟᱝ ᱵᱷᱤᱰᱤᱭᱳ ᱠᱚ ᱵᱮᱱᱟᱣ ᱠᱟᱫ ᱛᱟᱵᱚᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱮᱰᱤᱴ ᱠᱟᱫ ᱛᱟᱵᱚᱱᱟ, ᱩᱱᱤ ᱠᱟᱱ ᱛᱟᱵᱚᱱᱟᱭ ᱟᱹᱫᱤᱢ ᱥᱴᱩᱰᱤᱭᱳ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱯᱚᱭᱥᱟᱭ ᱠᱷᱚᱨᱪᱟ ᱠᱟᱱᱟ, ᱥᱚᱵᱥᱮ ᱵᱟᱲᱤ ᱵᱟᱛ, ᱟᱨ ᱩᱱᱟᱹᱜ ᱯᱚᱭᱥᱟ ᱡᱚ ᱠᱟᱢᱟᱭ ᱵᱟᱹᱱᱩᱜ ᱟᱨ ᱡᱚ ᱩᱱᱟᱹᱜ ᱯᱚᱭᱥᱟᱭ ᱠᱷᱚᱨᱪᱟ ᱠᱟᱱᱟ, ᱟᱭᱟᱜ ᱠᱷᱚᱨᱪᱟ ᱪᱩᱠᱟᱹᱣ ᱠᱟᱫᱟ᱾ ᱛᱚ ᱩᱱᱤ ᱠᱟᱱ ᱛᱟᱵᱚᱱᱟᱭ ᱟᱞᱚᱛᱤ ᱢᱩᱨᱢᱩ᱾ ᱳᱠᱮ, ᱱᱩᱭ ᱜᱮ ᱱᱤᱭᱟᱹ ᱵᱷᱤᱰᱤᱭᱳ ᱡᱚ ᱯᱚᱭᱥᱟ ᱠᱷᱚᱨᱪᱟ ᱠᱟᱱᱟ ᱭᱟ ᱯᱷᱤᱨ ᱠᱷᱚᱨᱪᱟ ᱣᱟᱞᱟ ᱦᱚᱸ ᱱᱩᱭ ᱜᱮ ᱠᱷᱚᱨᱪᱟ ᱠᱟᱫᱟ᱾ ᱳᱠᱮ᱾ ᱟᱞᱟᱝ ᱫᱚ ᱵᱩᱰᱷᱤ ᱨᱮ᱾ ᱪᱟᱦᱟᱞ ᱪᱟᱠᱟᱞ ᱰᱩᱵᱟᱝ, ᱵᱟᱱᱟ ᱦᱩᱴᱩᱵ ᱦᱩᱸᱡᱟᱝ, ᱰᱤᱜᱫᱟᱹᱲᱤ ᱫᱟᱝ ᱮᱱᱮᱡ ᱟᱞᱟᱝ ᱦᱩᱸᱪᱩᱯᱩᱨᱤ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱥᱟᱵ ᱠᱚ ᱦᱚᱸᱜᱼᱚᱭ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ ᱠᱟᱛᱮ ᱠᱚ ᱵᱷᱤᱰᱤᱭᱳ ᱢᱚᱡᱽ ᱯᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱥᱟᱵ ᱠᱟᱛᱮ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ᱾ ᱥᱚ ᱱᱤᱭᱟᱹ ᱵᱷᱤᱰᱤᱭᱳ ᱨᱮ ᱢᱮᱱᱮᱡᱟᱨ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱟᱨ ᱱᱤᱭᱟᱹ ᱵᱷᱤᱰᱤᱭᱳ ᱟᱢᱟᱜ ᱤᱧ ᱤᱭᱩᱡᱽ ᱠᱟᱫ ᱛᱟᱢᱟ, ᱟᱢᱟᱜ ᱵᱷᱤᱰᱤᱭᱳ ᱠᱷᱚᱱ ᱡᱟᱦᱟᱱᱟᱜ ᱯᱨᱚᱵᱞᱮᱢ ᱢᱮᱱᱟᱜᱼᱟ ᱤᱧ ᱟᱯᱞᱳᱰ ᱠᱟᱫ ᱛᱟᱢᱟ, ᱛᱚ ᱤᱧ ᱢᱮᱥᱮᱡᱽ ᱭᱟ ᱯᱷᱮᱥᱵᱩᱠ ᱭᱟ ᱣᱟᱴᱥᱮᱯ ᱭᱟ ᱠᱳᱭ ᱵᱷᱤ ᱡᱟᱨᱤᱭᱟ ᱥᱮ ᱤᱧ ᱥᱚᱢᱯᱚᱨᱠ ᱛᱮ ᱭᱟ ᱯᱷᱤᱨ ᱠᱚᱢᱮᱱᱴ ᱨᱮ ᱢᱮᱱ ᱫᱟᱲᱮᱭᱟᱜ ᱠᱟᱱᱟ, ᱱᱤᱭᱟᱹ ᱵᱷᱤᱰᱤᱭᱳ ᱰᱤᱞᱤᱴ ᱨᱮᱱᱟᱜ 24 ᱜᱷᱚᱱᱴᱟ ᱠᱮ ᱟᱱᱫᱟᱨ ᱟᱢᱟᱜ ᱵᱷᱤᱰᱤᱭᱳ ᱰᱤᱞᱤᱴ ᱠᱟᱛᱟᱢᱟ᱾ ᱤᱥᱠᱮ ᱞᱤᱭᱮ ᱵᱚᱦᱩᱛ ᱵᱚᱦᱩᱛ ᱫᱷᱚᱱᱭᱚᱵᱟᱫ᱾ ᱯᱞᱤᱡ ᱠᱚᱯᱤᱨᱟᱭᱤᱴ ᱥᱴᱨᱟᱭᱤᱠ ᱢᱟᱛ ᱫᱤᱡᱤᱭᱮ ᱥᱟᱨ᱾ ᱫᱟᱠᱟ ᱞᱟᱹᱰᱩ ᱵᱟᱝ, ᱵᱟᱱᱟ ᱦᱩᱴᱩᱵ ᱦᱩᱸᱡᱟᱝ, ᱰᱤᱜᱽᱫᱟᱹᱲᱤ ᱫᱟᱝ ᱮᱱᱮᱡ ᱟᱞᱟᱝ ᱢᱚᱧᱪᱚᱯᱩᱨᱤ ᱨᱮ᱾ ᱪᱟᱦᱟᱞ ᱪᱟᱠᱟ ᱞᱟᱹᱰᱩ ᱵᱟᱝ, ᱵᱟᱱᱟ ᱦᱩᱴᱩᱵ ᱦᱩᱸᱡᱟᱝ, ᱰᱤᱜᱽᱫᱟᱹᱲᱤ ᱫᱟᱝ ᱮᱱᱮᱡ ᱟᱞᱟᱝ ᱢᱚᱧᱪᱚᱯᱩᱨᱤ ᱨᱮ᱾ ᱪᱟᱦᱟᱞ ᱪᱟᱠᱟ ᱞᱟᱹᱰᱩ